ᱥᱟᱨᱦᱟᱣ᱾ ᱟᱹᱞᱤᱧ ᱡᱤᱛᱣᱟᱦᱟᱱ ᱢᱩᱨᱢᱩ, BDM Rajnagar. 19 ᱡᱟᱱᱩᱣᱟᱨᱤ 2024 ᱠᱷᱚᱱᱟᱜ ᱟᱵᱚ ᱨᱟᱡᱽᱱᱚᱜᱚᱨ ᱡᱷᱟᱲᱠᱷᱚᱸᱰ ᱥᱚᱨᱠᱟᱨ ᱥᱮᱫ ᱠᱷᱚᱱ ᱪᱟᱹᱥᱤ ᱠᱚ ᱞᱟᱹᱜᱤᱫ ᱪᱮᱫ ᱪᱮᱫ ᱭᱳᱡᱚᱱᱟ ᱪᱟᱞᱟᱜ ᱠᱟᱱᱟ, ᱚᱱᱟ ᱠᱚ ᱵᱟᱲᱟᱭ ᱚᱪᱚ ᱠᱚ ᱞᱟᱹᱜᱤᱫ ᱵᱤᱨᱥᱟ ᱠᱤᱥᱟᱱ ᱨᱟᱛᱷ ᱨᱟᱡᱽᱱᱚᱜᱚᱨ ᱴᱚᱴᱷᱟ ᱨᱮᱭᱟᱜ ᱟᱹᱛᱩ ᱟᱹᱛᱩ ᱪᱟᱞᱟᱣ ᱮᱦᱚᱵ ᱮᱱᱟ᱾ ᱱᱚᱣᱟ ᱜᱟᱹᱰᱤ ᱨᱮ LED TV ᱞᱟᱜᱟᱣ ᱟᱠᱟᱱᱟ ᱟᱨ ᱪᱟᱹᱥᱤ ᱠᱚ ᱡᱚᱛᱚ ᱞᱮᱠᱟᱱ ᱭᱳᱡᱚᱱᱟ ᱠᱚ ᱵᱟᱲᱟᱭ ᱚᱪᱚ ᱠᱚ ᱠᱟᱱᱟ, ᱡᱟᱦᱟᱸ ᱞᱮᱠᱟ ᱦᱩᱲᱩ ᱪᱟᱥ ᱨᱮ ᱥᱚᱨᱠᱟᱨ ᱪᱮᱫ ᱪᱮᱫ ᱮ ᱮᱢᱚᱜ ᱠᱟᱱᱟ ᱟᱨ ᱚᱱᱟ ᱭᱳᱡᱚᱱᱟ ᱠᱚ᱾ ᱟᱹᱞᱤᱧ ᱡᱤᱛᱣᱟᱦᱟᱱ ᱢᱩᱨᱢᱩ, BDM Rajnagar. 19 ᱡᱟᱱᱩᱣᱟᱨᱤ 2024 ᱠᱷᱚᱱᱟᱜ ᱟᱵᱚ ᱨᱟᱡᱽᱱᱚᱜᱚᱨ ᱯᱨᱚᱠᱷᱚᱸᱰ ᱨᱮ ᱵᱤᱨᱥᱟ ᱠᱨᱤᱥᱤ ᱨᱟᱛᱷ, ᱠᱤᱥᱟᱱ ᱨᱟᱛᱷ ᱟᱵᱚ ᱱᱚᱣᱟ ᱨᱟᱡᱽᱱᱚᱜᱚᱨ ᱴᱚᱴᱷᱟ ᱨᱮᱭᱟᱜ ᱟᱹᱛᱩ ᱟᱹᱛᱩ ᱪᱟᱞᱟᱜ ᱟᱨ ᱡᱟᱦᱟᱸ ᱠᱨᱤᱥᱤ ᱵᱤᱵᱷᱟᱜᱽ ᱯᱟᱥᱴᱟ ᱥᱮᱱ ᱠᱷᱚᱱᱟᱜ ᱡᱟᱦᱟᱸ ᱛᱤᱱᱟᱹᱝ ᱡᱳᱡᱽᱱᱟ ᱪᱟᱞᱟᱜ ᱠᱟᱱᱟ, ᱚᱱᱟ ᱠᱚ ᱥᱟᱱᱟᱢ ᱟᱹᱫᱤᱢ ᱠᱚ ᱚᱱᱟ ᱵᱟᱲᱟᱭ ᱢᱟᱵᱚᱱ ᱟᱨ ᱚᱱᱟ ᱨᱮᱭᱟᱜ ᱞᱟᱵᱷ ᱵᱚᱱ ᱦᱟᱛᱟᱣ ᱢᱟ᱾ ᱡᱮᱢᱚᱱ ᱟᱵᱚ ᱡᱟᱱᱠᱟᱨᱤ ᱵᱟᱝ ᱦᱚᱛᱮᱡ ᱛᱮ ᱟᱹᱛᱷᱟᱹᱣᱲᱤ ᱥᱟᱨ ᱠᱚ, ᱵᱤᱥ ᱠᱚᱵᱚᱱ ᱮᱢᱟ᱾ ᱚᱱᱟ ᱢᱟᱲᱟᱝ ᱛᱮ ᱟᱵᱚ ᱪᱟᱥ ᱞᱟᱦᱟᱛᱮ ᱟᱵᱚ ᱦᱟᱥᱟ ᱡᱮᱢᱚᱱ ᱵᱚᱱ ᱡᱟᱸᱪ ᱦᱚᱪᱚᱭ ᱢᱟ, ᱢᱤᱴᱴᱤ ᱡᱟᱸᱪ ᱦᱩᱭᱩᱜ ᱠᱟᱱᱟ᱾ ᱟᱨ ᱚᱱᱟ ᱫᱚ ᱟᱵᱚ ᱱᱚᱣᱟ ᱵᱞᱚᱠ ᱨᱮᱜᱮ ᱦᱟᱥᱟ ᱟᱹᱜᱩ ᱞᱮᱠᱷᱟᱱ ᱫᱚ ᱚᱱᱟ ᱟᱵᱚ ᱡᱟᱸᱪ ᱠᱟᱛᱮᱫ ᱚᱱᱟ ᱨᱤᱯᱳᱨᱴ ᱵᱚᱱ ᱮᱢᱟ ᱠᱚᱣᱟ, ᱚᱱᱟ ᱦᱤᱥᱟᱹᱵ ᱛᱮ ᱟᱵᱚ ᱥᱟᱨ ᱵᱤᱥ ᱠᱚᱵᱚᱱ ᱮᱢ ᱢᱟ᱾ ᱫᱚᱥᱟᱨ ᱦᱩᱭᱩᱜ ᱠᱟᱱᱟ KCC ᱡᱟᱦᱟᱸ ᱞᱳᱱ ᱠᱚᱵᱚᱱ ᱦᱟᱛᱟᱣ ᱟᱠᱟᱫᱼᱟ, ᱮᱱᱠᱷᱟᱱ ᱫᱚ ᱩᱱᱠᱩᱣᱟᱜ ᱨᱤᱱ ᱢᱟᱯᱷᱤ ᱵᱟᱝ ᱦᱩᱭ ᱟᱠᱟᱱᱟ᱾ ᱮᱱᱠᱷᱟᱱ ᱥᱚᱨᱠᱟᱨ ᱠᱩᱨᱩᱢᱩᱴᱩ ᱨᱮ ᱢᱮᱱᱟᱭᱟ ᱡᱮ ᱩᱱᱠᱩ ᱥᱟᱱᱟᱢ ᱪᱟᱹᱥᱤ ᱜᱮ ᱚᱱᱟ ᱨᱮᱭᱟᱜ ᱞᱟᱵᱷ ᱠᱚ ᱦᱟᱛᱟᱣ ᱢᱟ, ᱢᱟᱯ ᱮᱫ ᱛᱟᱠᱚᱣᱟ ᱠᱚ ᱞᱟᱵᱷ᱾ ᱟᱨ ᱚᱱᱟ ᱞᱟᱹᱜᱤᱫ ᱛᱮ ᱵᱮᱝᱠ ᱨᱮ ᱪᱟᱞᱟᱣ ᱠᱟᱛᱮ ᱡᱚᱛᱚ ᱟᱵᱚᱣᱟᱜ ᱠᱟᱜᱚᱡᱟᱛ ᱠᱚ e-KYC ᱠᱚᱵᱚᱱ ᱠᱚᱨᱟᱣ ᱠᱟᱜ ᱢᱟ, ᱮᱱᱠᱷᱟᱱ ᱫᱚ ᱚᱱᱟ ᱨᱮᱭᱟᱜ ᱞᱟᱵᱷ ᱵᱚᱱ ᱧᱟᱢᱟ᱾ ᱥᱟᱶᱛᱮ ᱠᱨᱤᱥᱤ ᱭᱚᱱᱛᱨᱚ ᱠᱚ, ᱯᱟᱢᱯ ᱥᱮᱴ ᱠᱚ, ᱥᱯᱨᱮ ᱢᱮᱥᱤᱱ ᱠᱚ, ᱚᱱᱟ ᱟᱹᱰᱤ ᱠᱚᱢ ᱫᱟᱢ ᱛᱮ ᱡᱟᱦᱟᱸ ᱥᱟᱵᱥᱤᱰᱤ ᱥᱚᱨᱠᱟᱨᱮ ᱮᱢᱚᱜ ᱠᱟᱱᱟ, ᱚᱱᱟ ᱥᱟᱵᱥᱤᱰᱤ ᱨᱮᱭᱟᱜ ᱞᱟᱵᱷ ᱵᱚᱱ ᱦᱟᱛᱟᱣ ᱢᱟ᱾ ᱟᱨ ᱡᱮᱢᱚᱱ ᱟᱨᱦᱚᱸ ᱱᱟᱯᱟᱭ ᱛᱮ ᱪᱟᱥᱵᱟᱥ ᱵᱚᱱ ᱠᱚᱨᱟᱣ ᱢᱟ᱾ ᱚᱱᱟ ᱥᱟᱶᱛᱮ ᱥᱩᱠᱨᱤ ᱟᱹᱥᱩᱞ, ᱢᱮᱨᱚᱢ ᱟᱹᱥᱩᱞ, ᱯᱚᱥᱩ ᱯᱟᱞᱚᱱ ᱯᱟᱥᱴᱟ ᱥᱮᱱ ᱠᱷᱚᱱᱟᱜ ᱜᱟᱹᱭ ᱟᱹᱥᱩᱞ, ᱛᱟᱨᱯᱚᱨᱮ ᱢᱟᱪᱷᱞᱤ ᱯᱟᱞᱚᱱ ᱨᱮᱭᱟᱜ ᱦᱚᱸ ᱥᱚᱨᱠᱟᱨ ᱞᱟᱵᱷ ᱮᱢᱚᱜ ᱠᱟᱱᱟ᱾ ᱱᱚᱣᱟ ᱠᱚ ᱡᱳᱡᱽᱱᱟ ᱟᱨ ᱴᱨᱟᱠᱴᱟᱨ ᱠᱚᱠᱚ ᱮᱢᱚᱜ ᱠᱟᱱᱟ, ᱵᱟᱸᱫᱷ ᱠᱚ, ᱰᱤᱯ ᱵᱳᱨᱤᱝ ᱠᱚ ᱥᱚᱨᱠᱟᱨ ᱯᱟᱥᱴᱟ ᱥᱮᱫ ᱠᱷᱚᱱᱟᱜ ᱵᱮᱵᱚᱥᱛᱷᱟ ᱢᱮᱱᱟᱜᱼᱟ᱾ ᱱᱚᱣᱟ ᱠᱚ ᱡᱟᱱᱠᱟᱨᱤ ᱞᱟᱹᱜᱤᱫ ᱟᱹᱛᱩ ᱟᱹᱛᱩ ᱱᱚᱣᱟ ᱨᱟᱛᱷ ᱪᱟᱞᱟᱜ ᱠᱟᱱᱟ᱾ ᱟᱨ ᱡᱮᱢᱚᱱ ᱡᱷᱚᱛᱚ ᱦᱚᱲ ᱱᱚᱣᱟ ᱵᱟᱲᱟᱭ ᱢᱟᱵᱚᱱ, ᱟᱨ ᱡᱟᱦᱟᱱᱟᱜ ᱮᱴᱠᱮᱴᱚᱬᱮ ᱦᱩᱭ ᱞᱮᱱᱠᱷᱟᱱ ᱫᱚ ᱡᱟᱦᱟᱸ ᱵᱤᱥᱮᱥ ᱡᱟᱱᱠᱟᱨᱤ ᱵᱚᱱ ᱦᱟᱛᱟᱣ ᱥᱟᱱᱟ ᱢᱮᱱᱠᱷᱟᱱ ᱟᱹᱞᱤᱧ ᱥᱟᱞᱟᱜ ᱡᱳᱜᱟᱡᱳᱜᱽ ᱛᱟᱵᱚᱱ ᱯᱮ᱾ ᱮᱱᱠᱷᱟᱱ ᱥᱟᱱᱟᱢ ᱟᱨᱦᱚᱸ ᱱᱟᱯᱟᱭ ᱛᱮ ᱪᱮᱫ ᱞᱮᱠᱟ ᱛᱮᱵᱚᱱ ᱪᱟᱥᱟ ᱟᱨ ᱱᱚᱣᱟ ᱪᱟᱥ ᱛᱮᱜᱮ ᱟᱨᱦᱚᱸ ᱢᱟᱲᱟᱝ ᱞᱟᱦᱟ ᱥᱮᱱ ᱪᱮᱫ ᱞᱮᱠᱟ ᱵᱚᱱ ᱩᱛᱱᱟᱹᱜᱼᱟ ᱟᱨ ᱱᱟᱣᱟ ᱱᱟᱣᱟ ᱛᱟᱠᱱᱤᱠᱤ ᱨᱮᱭᱟᱜ ᱡᱟᱱᱠᱟᱨᱤ ᱦᱚᱸ ᱟᱹᱞᱤᱧ ᱯᱟᱥᱴᱟ ᱥᱮᱱ ᱛᱮ ᱯᱞᱟᱥ ᱨᱟᱛᱷ ᱯᱟᱥᱴᱟ ᱥᱮᱱ, ᱨᱟᱛᱷ ᱨᱮ ᱡᱟᱦᱟᱸ ᱵᱚᱱ ᱧᱮᱞᱟ, ᱵᱟᱲᱟᱭᱟᱵᱚᱱ, ᱚᱱᱟ ᱨᱮᱭᱟᱜ ᱞᱟᱵᱷ ᱵᱚᱱ ᱦᱟᱛᱟᱣ ᱫᱟᱲᱮᱭᱟᱜᱼᱟ᱾ ᱥᱟᱱᱟᱢ ᱠᱚᱜᱮ ᱡᱚᱦᱟᱨ᱾